ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱢᱤᱱᱤ ᱵᱞᱚᱜ ᱵᱷᱤᱰᱤᱭᱳ ᱨᱮ ᱟᱯᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱡᱚᱦᱟᱨ, ᱤᱧ ᱜᱮ ᱯᱤᱡᱩᱥ᱾ ᱟᱨ ᱛᱮᱦᱮᱧ ᱫᱚ ᱢᱟᱨᱠᱮᱴ ᱥᱮᱫ ᱤᱧ ᱤᱫᱤ ᱵᱚᱱᱟ᱾ ᱪᱟᱞᱟᱜ ᱟᱵᱚᱱ ᱛᱮᱞᱜᱩ ᱢᱟᱨᱠᱮᱴ᱾ ᱢᱟᱨᱠᱮᱴ ᱨᱮ ᱪᱮᱫ ᱠᱚ ᱧᱟᱢᱚᱜ ᱠᱟᱱᱟ, ᱟᱪᱪᱷᱟ ᱧᱮᱞ ᱦᱚᱪᱚ ᱵᱚᱱᱟᱹᱧ ᱦᱟᱸᱜ᱾ ᱴᱷᱤᱠ ᱜᱮᱭᱟ, ᱛᱚᱵᱮ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱰᱟᱦᱟᱨ ᱛᱮ ᱪᱟᱞᱟᱜ ᱛᱩᱞᱩᱡ ᱵᱤᱞᱰᱤᱝ ᱟᱹᱰᱤ ᱢᱚᱡᱽ ᱢᱚᱡᱟᱜ ᱧᱮᱞ ᱧᱟᱢᱚᱜ ᱠᱟᱱᱟ᱾ ᱟᱨ ᱱᱤᱭᱟᱹ ᱜᱷᱟᱥ ᱠᱚᱠᱚ ᱤᱭᱟᱹ ᱵᱟᱲᱟ ᱠᱟᱫᱟ, ᱨᱚᱦᱚᱭ ᱠᱟᱫᱟ ᱠᱚ ᱢᱚᱡᱽ ᱜᱮ᱾ ᱟᱹᱰᱤ ᱢᱚᱡᱽ ᱧᱮᱞᱚᱜ ᱠᱟᱱᱟ᱾ ᱥᱟᱢᱱᱮ ᱨᱮ ᱵᱤᱞᱰᱤᱝ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱤᱝᱠᱟ ᱫᱚᱞᱮ ᱛᱟᱲᱟᱢ ᱤᱫᱤᱭᱮᱫᱟ ᱟᱞᱮ, ᱰᱟᱦᱟᱨ ᱠᱟᱱᱟ᱾ ᱚᱱᱟ ᱟᱲᱮ ᱦᱚᱸ ᱨᱳᱰ, ᱱᱤᱭᱟᱹ ᱟᱲᱮ ᱦᱚᱸ ᱨᱳᱰ᱾ ᱟᱨ ᱥᱟᱢᱱᱮ ᱥᱮᱫ ᱟᱞᱮ ᱞᱮ ᱪᱟᱞᱟᱜ ᱠᱟᱱᱟ᱾ ᱟᱹᱰᱤ ᱢᱚᱡᱽ ᱱᱚᱰᱮ ᱦᱚᱸ ᱵᱤᱞᱰᱤᱝ᱾ ᱟᱨ ᱢᱟᱨᱠᱮᱴ ᱥᱮᱫ ᱪᱟᱞᱟᱜ ᱥᱚᱢᱚᱭ ᱱᱚᱣᱟ ᱵᱤᱞᱰᱤᱝ ᱢᱤᱫᱴᱮᱱ ᱧᱟᱢᱚᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱵᱤᱞᱰᱤᱝ ᱩᱥᱩᱞ ᱜᱮᱭᱟ᱾ ᱟᱨ ᱱᱤᱝᱠᱟᱛᱮ ᱦᱚᱲ ᱠᱚᱠᱚ ᱪᱟᱞᱟᱜ ᱠᱟᱱᱟ ᱢᱟᱨᱠᱮᱴ ᱠᱚ᱾ ᱟᱞᱮ ᱦᱚᱸᱞᱮ ᱢᱚᱦᱰᱟᱣ ᱠᱟᱱᱟ᱾ ᱛᱤᱱᱟᱹᱜ ᱥᱟᱺᱜᱤᱧ ᱢᱟᱨᱠᱮᱴ, ᱟᱪᱪᱷᱟ ᱪᱚᱞᱚ ᱵᱚᱱ ᱧᱮᱞ ᱠᱟᱜ ᱞᱮᱜᱮ ᱵᱚᱱ᱾ ᱟᱨ ᱟᱹᱰᱤ ᱥᱟᱺᱜᱤᱧ ᱛᱟᱲᱟᱢ ᱟᱹᱜᱩ ᱠᱮᱫᱟ, ᱱᱤᱛᱚᱜ ᱦᱚᱸ ᱵᱟᱡᱟᱨ ᱵᱟᱝ ᱛᱤᱭᱳᱜᱚᱜ ᱠᱟᱱᱟ᱾ ᱪᱮᱫᱟᱜ ᱥᱮ ᱛᱟᱲᱟᱢ ᱛᱮᱦᱚᱸᱧ ᱞᱟᱸᱜᱟᱭᱮᱱᱟ, ᱪᱮᱫᱟᱜ ᱥᱮ ᱤᱱᱟᱹᱜ ᱫᱚ ᱵᱟᱹᱧ ᱛᱟᱲᱟᱢ ᱦᱮᱣᱟ᱾ ᱚᱱᱟ ᱠᱟᱨᱚᱱ ᱛᱮ ᱵᱟᱡᱟᱨ ᱱᱤᱛᱚᱜ ᱦᱚᱸ ᱵᱟᱝ ᱛᱤᱭᱳᱜᱚᱜ ᱠᱟᱱᱟ᱾ ᱠᱚᱲᱟ ᱠᱚᱠᱚ ᱞᱟᱹᱭᱮᱫᱟ ᱵᱚᱞᱮ ᱢᱟᱨᱠᱮᱴ ᱨᱮᱱᱟᱜ ᱧᱩᱛᱩᱢ ᱫᱚ ᱦᱩᱭᱩᱜ ᱠᱟᱱᱟ ᱢᱚᱥᱟᱯᱮᱴ ᱵᱟᱡᱟᱨ᱾ ᱟᱨ ᱚᱸᱰᱮ ᱜᱮ ᱢᱟᱨᱠᱮᱴ ᱠᱚ ᱥᱮᱱ ᱵᱟᱲᱟᱜᱼᱟ᱾ ᱟᱨ ᱤᱧ ᱫᱚ ᱵᱟᱹᱧ ᱥᱮᱱ ᱵᱟᱲᱟ ᱟᱠᱟᱱ ᱛᱮ ᱱᱚᱜᱼᱚᱭ ᱱᱟᱣᱟ ᱜᱤᱧ ᱥᱮᱱᱚᱜ ᱠᱟᱱ ᱛᱮ ᱛᱟᱲᱟᱢ ᱛᱮᱦᱚᱸᱧ ᱟᱹᱲᱤᱥᱚᱜ ᱠᱟᱱᱟ᱾ ᱢᱮᱛᱟᱣ ᱠᱟᱱᱟ ᱴᱳᱴᱳ ᱛᱮᱵᱚᱱ ᱫᱮᱡ ᱪᱟᱞᱟᱜ, ᱵᱟᱝ ᱴᱳᱴᱳ ᱛᱮᱫᱚ ᱠᱚᱛᱷᱟᱭ ᱵᱟᱝ, ᱛᱟᱲᱟᱢ ᱛᱮᱜᱮ ᱥᱩᱨ ᱧᱚᱜ ᱜᱮᱭᱟ᱾ ᱴᱷᱤᱠ ᱜᱮᱭᱟ, ᱪᱚᱞᱚ ᱛᱚᱵᱮᱧ ᱛᱟᱲᱟᱢ ᱠᱟᱜ ᱞᱮᱜᱮ, ᱤᱧ ᱧᱮᱞ ᱠᱟᱜ ᱞᱮᱜᱮ ᱛᱤᱱᱟᱹᱜ ᱥᱟᱺᱜᱤᱧ ᱦᱩᱭᱩᱜ ᱠᱟᱱᱟ᱾ ᱥᱟᱢᱱᱮ ᱨᱮ ᱦᱟᱱᱟ ᱤᱭᱟᱹ ᱞᱮ ᱛᱤᱭᱟᱹᱜ ᱧᱚᱜ ᱠᱟᱫᱟ, ᱢᱮᱱ ᱨᱳᱰ᱾ ᱚᱱᱟ ᱢᱮᱱ ᱨᱳᱰ ᱥᱮᱫ ᱞᱮᱠᱟ ᱛᱮᱜᱮ ᱟᱲᱮ ᱟᱲᱮ ᱛᱮ ᱪᱟᱞᱟᱜ ᱦᱩᱭᱩᱜᱼᱟ᱾ ᱟᱨ ᱱᱤᱭᱟᱹ ᱫᱚ ᱢᱮᱱ ᱨᱳᱰ ᱠᱟᱱᱟ᱾ ᱟᱞᱮ ᱱᱤᱛᱚᱝ ᱰᱟᱦᱟᱨ ᱟᱲᱮ ᱛᱮ ᱦᱟᱱᱛᱮ ᱞᱮ ᱛᱟᱲᱟᱢ ᱤᱫᱤᱭᱟ᱾ ᱚᱱᱛᱮ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱚᱱᱮ ᱰᱟᱦᱟᱨ ᱟᱲᱮ ᱟᱲᱮ ᱛᱮ, ᱦᱟᱱᱟ ᱠᱚᱫᱚ ᱰᱟᱦᱟᱨ ᱦᱟᱱᱛᱮ ᱪᱟᱞᱟᱜ ᱠᱟᱱᱟ, ᱦᱟᱱᱟ ᱠᱚᱨᱮ ᱜᱚᱴᱟ᱾ ᱟᱨ ᱱᱚᱛᱮ ᱫᱚ ᱰᱟᱦᱟᱨ ᱟᱲᱮ ᱛᱮᱜᱮ ᱪᱚᱥᱢᱟ ᱠᱚ, ᱦᱮᱞᱢᱮᱴ ᱠᱚ, ᱡᱚᱛᱚ ᱜᱟᱹᱰᱤ ᱨᱮᱱᱟᱜ ᱡᱚᱛᱚ ᱠᱚ ᱫᱚᱠᱟᱱ ᱵᱟᱲᱟᱭᱟ᱾ ᱧᱮᱞ ᱫᱟᱲᱮᱭᱟᱜ ᱠᱟᱱ ᱯᱟᱹᱪᱷᱞᱟᱹ ᱥᱮᱫ ᱨᱮ ᱱᱚᱣᱟ ᱦᱮᱞᱢᱮᱴ ᱫᱚᱠᱟᱱ, ᱱᱚᱜᱼᱚᱭ ᱪᱚᱥᱢᱟ ᱠᱚ ᱢᱮᱱᱟᱜᱼᱟ ᱱᱚᱰᱮ, ᱠᱤᱪᱨᱤᱡ ᱠᱚ, ᱨᱩᱢᱟᱞ ᱠᱚ ᱢᱚᱡᱽ ᱜᱮᱠᱚ ᱫᱚᱠᱟᱱ ᱵᱟᱲᱟ ᱠᱟᱫᱟ᱾ ᱛᱟᱲᱟᱢ ᱛᱟᱲᱟᱢ ᱛᱮ ᱛᱟᱲᱟᱢ ᱞᱟᱸᱜᱟ ᱪᱟᱵᱟᱭᱮᱱᱟ, ᱮᱱᱦᱚᱸ ᱵᱟᱝ ᱛᱤᱭᱳᱜ ᱠᱟᱱᱟ ᱵᱟᱡᱟᱨ᱾ ᱟᱨ ᱱᱚᱣᱟ ᱯᱟᱦᱴᱟ ᱫᱚ ᱢᱤᱫᱴᱮᱱ ᱨᱳᱰ ᱠᱟᱱᱟ, ᱨᱳᱰ ᱢᱮᱱᱟᱜᱼᱟ᱾ ᱨᱳᱰ ᱟᱲᱮ ᱟᱲᱮ ᱛᱮ ᱥᱟᱵ ᱠᱟᱜ ᱢᱮ ᱜᱟᱹᱰᱤ ᱫᱚ ᱟᱹᱰᱤ ᱵᱷᱤᱲ ᱜᱮᱭᱟ, ᱪᱮᱫᱟᱜ ᱥᱮ ᱱᱮᱥᱱᱟᱞ ᱨᱳᱰ ᱠᱟᱱᱟ ᱛᱚ, ᱚᱱᱟ ᱠᱟᱨᱚᱱ ᱛᱮ ᱟᱹᱰᱤ ᱨᱳᱰ ᱫᱚ ᱡᱟᱢ ᱜᱮᱭᱟ᱾ ᱟᱨ ᱯᱷᱟᱭᱱᱟᱞᱤ ᱵᱟᱡᱟᱨ ᱞᱮ ᱦᱮᱡ ᱛᱤᱭᱳᱜ ᱠᱮᱫᱟ᱾ ᱥᱟᱢᱱᱮ ᱥᱮᱫ ᱨᱮ ᱵᱟᱡᱟᱨ ᱞᱟᱜᱟᱜ ᱠᱟᱱᱟ, ᱛᱚ ᱨᱟᱹᱥᱠᱟᱹ ᱧᱚᱜ ᱤᱧ ᱟᱹᱭᱠᱟᱹᱣ ᱮᱫᱟ, ᱪᱮᱫᱟᱜ ᱥᱮ ᱟᱹᱰᱤ ᱜᱷᱟᱹᱲᱤᱡ ᱤᱧ ᱛᱟᱲᱟᱢ ᱠᱮᱫᱟ᱾ ᱤᱱᱟᱹᱜ ᱜᱷᱟᱹᱲᱤᱡ ᱛᱟᱲᱟᱢ ᱯᱚᱨ ᱢᱤᱫᱴᱮᱱ ᱵᱟᱡᱟᱨᱤᱧ ᱦᱮᱡ ᱛᱤᱭᱳᱜ ᱠᱮᱫᱟ ᱢᱮᱱᱛᱮ᱾ ᱴᱷᱤᱠ ᱜᱮᱭᱟ, ᱟᱨ ᱱᱩᱠᱩ ᱫᱳᱥᱛᱚ ᱠᱚ ᱦᱤᱡᱩᱜ ᱠᱟᱱᱟ, ᱞᱟᱦᱟ ᱨᱮ ᱢᱮᱱᱟᱜ ᱠᱚᱣᱟ ᱵᱟᱡᱟᱨ᱾ ᱵᱟᱡᱟᱨ ᱨᱮᱱᱟᱜ ᱠᱩᱞᱦᱤ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ, ᱛᱟᱲᱟᱢ ᱤᱫᱤᱭ ᱫᱟᱠᱚ ᱱᱩᱠᱩ᱾ ᱴᱷᱤᱠ ᱜᱮᱭᱟ ᱛᱚᱵᱮ, ᱵᱟᱡᱟᱨ ᱥᱮᱫ ᱵᱚᱱ ᱞᱟᱦᱟ ᱞᱮᱱ ᱜᱮ, ᱪᱮᱫ ᱠᱚ ᱧᱟᱢᱚᱜ ᱠᱟᱱᱟ ᱵᱟᱡᱟᱨ ᱨᱮ᱾ ᱟᱨ ᱢᱟᱨᱠᱮᱴ ᱵᱚᱞᱚᱜ ᱛᱚᱨᱟ ᱜᱮ ᱢᱤᱫᱴᱮᱱ ᱫᱚᱠᱟᱱᱤᱧ ᱧᱮᱞ ᱢᱮᱫᱟ, ᱟᱪᱪᱷᱟ, ᱪᱮᱫ ᱠᱚ ᱫᱚᱠᱟᱱ ᱠᱟᱫᱟ, ᱧᱮᱞ ᱠᱟᱜ ᱞᱮᱜᱮ ᱵᱚᱱ᱾ ᱛᱚ ᱱᱤᱭᱟᱹ ᱫᱚᱠᱚ ᱢᱮᱛᱟᱜᱼᱟ ᱯᱮᱸᱭᱟᱡᱽ, ᱟᱹᱰᱤ ᱞᱟᱹᱴᱩ ᱞᱟᱹᱴᱩ ᱯᱮᱸᱭᱟᱡᱽ ᱠᱚ ᱫᱚᱠᱟᱱ ᱵᱟᱲᱟ ᱠᱟᱫᱟ᱾ ᱟᱨ ᱵᱚᱱ ᱧᱮᱞ ᱟᱠᱟᱫ ᱞᱮᱜᱮ, ᱯᱟᱥᱮᱡ ᱵᱟᱡᱟᱨ ᱟᱹᱰᱤ ᱞᱟᱹᱴᱩ ᱜᱮ ᱦᱩᱭᱩᱜ ᱠᱟᱱᱟ, ᱚᱱᱟᱛᱮ ᱦᱚᱲ ᱠᱚ ᱵᱷᱟᱜᱮ ᱠᱚ ᱵᱷᱤᱲ ᱵᱟᱲᱟ ᱠᱟᱫᱟ, ᱜᱟᱹᱰᱤ ᱠᱚ ᱵᱷᱤᱲ ᱜᱮ ᱪᱟᱞᱟᱜ ᱠᱟᱱᱟ᱾ ᱟᱨ ᱱᱚᱜᱼᱚ ᱱᱤᱭᱟᱹ ᱠᱚᱨᱮ ᱱᱚᱰᱮ ᱰᱟᱠᱛᱟᱨ ᱫᱚᱠᱟᱱ ᱠᱟᱱᱟ, ᱱᱤᱭᱟᱹ ᱫᱚᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱤᱭᱟᱹ ᱠᱚᱨᱮ ᱜᱚᱴᱟ ᱱᱚᱜᱼᱚᱭ ᱫᱚ ᱱᱚᱰᱮ ᱢᱮᱰᱤᱠᱮᱞ ᱥᱚᱯ ᱠᱟᱱᱟ᱾ ᱤᱥᱠᱮ ᱵᱟᱫᱽ ᱨᱮ ᱢᱮᱱᱟᱜᱼᱟ welcome, ᱢᱮᱱᱟᱜᱼᱟ ᱯᱷᱩᱪᱠᱟᱹ ᱫᱚᱠᱟᱱ, ᱱᱤᱭᱟᱹ ᱫᱚ ᱯᱷᱩᱪᱠᱟᱹ ᱫᱚᱠᱟᱱ ᱠᱟᱱᱟ, ᱯᱷᱩᱪᱠᱟᱹ ᱠᱚ ᱫᱚᱠᱟᱱ ᱠᱟᱫᱟ᱾ ᱤᱱᱟᱹ ᱯᱚᱨ ᱱᱚᱰᱮ ᱩᱞ ᱠᱚ ᱫᱚᱠᱟᱱ ᱠᱟᱫᱟ, ᱧᱮᱞ ᱫᱟᱲᱮᱭᱟᱜ ᱠᱟᱱ ᱜᱮᱭᱟ ᱯᱮ᱾ ᱤᱱᱟᱹ ᱯᱚᱨ ᱱᱚᱜᱼᱚᱭ ᱠᱚ ᱫᱚᱠᱟᱱ ᱠᱟᱫᱟ᱾ ᱜᱳᱞᱟᱯ ᱯᱷᱩᱞ ᱚᱱᱠᱟ ᱵᱟᱭ ᱫᱚᱠᱟᱱ ᱠᱚ ᱢᱮᱱᱟᱜᱼᱟ᱾ ᱠᱟᱭᱨᱟ ᱫᱚᱠᱟᱱ ᱠᱚ ᱢᱮᱱᱟᱜᱼᱟ, ᱪᱮᱫ ᱦᱚᱸ ᱵᱟᱹᱱᱩᱜᱼᱟ᱾ ᱫᱟᱜ ᱫᱟᱭ ᱟᱹᱰᱤ ᱡᱳᱨ᱾ ᱯᱷᱟᱭᱱᱟᱞᱤ ᱟᱹᱰᱤ ᱡᱳᱨᱮ ᱫᱟᱜ ᱠᱮᱫᱟ, ᱚᱱᱟᱛᱮ ᱵᱟᱡᱟᱨ ᱨᱮ ᱵᱟᱹᱧ ᱧᱮᱞ ᱦᱚᱪᱚ ᱞᱮᱫ ᱯᱮᱭᱟ᱾ ᱟᱨ ᱱᱚᱜᱼᱚᱭ ᱚᱲᱟᱜ ᱨᱩᱣᱟᱹᱲ ᱪᱟᱞᱟᱜ ᱦᱩᱭᱩᱜ ᱠᱟᱱᱟ ᱱᱤᱛᱚᱝ ᱫᱚ, ᱪᱮᱫᱟᱜ ᱥᱮ ᱫᱟᱜ ᱛᱮ ᱞᱟᱸᱜᱟ ᱪᱟᱵᱟ ᱠᱮᱫ ᱞᱮᱭᱟ᱾ ᱟᱨ ᱵᱟᱡᱟᱨ ᱫᱚ ᱱᱚᱰᱮ ᱵᱟᱡᱟᱨ ᱫᱚ ᱵᱟᱝ ᱠᱟᱱᱟ, ᱫᱚᱠᱟᱱ ᱠᱟᱱ ᱜᱮᱭᱟ, ᱢᱟᱱᱮ ᱥᱮᱨᱚᱠᱚᱢ ᱵᱟᱡᱟᱨ ᱫᱚ ᱵᱟᱝ ᱦᱩᱭᱩᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱟᱜ ᱞᱚᱦᱚᱫ ᱪᱟᱵᱟᱣ ᱠᱟᱫᱟᱭ ᱜᱚᱴᱟ᱾ ᱟᱨ ᱪᱟᱞᱟᱜ ᱠᱟᱱᱟᱞᱤᱧ ᱟᱹᱰᱤ ᱛᱟᱲᱟᱛᱟᱲᱤ, ᱪᱮᱫᱟᱜ ᱥᱮ ᱱᱤᱛᱚᱝ ᱦᱚᱸ ᱫᱟᱜ ᱠᱟᱱ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱟᱜ ᱧᱩᱨᱩᱜ ᱠᱟᱱ ᱜᱮᱭᱟ᱾ ᱟᱫᱚ ᱥᱟᱢᱱᱮ ᱥᱮᱫ ᱧᱮᱞ ᱦᱚᱪᱚᱭᱮᱫ ᱯᱮᱭᱟ ᱦᱟᱸᱜ ᱪᱮᱫ ᱞᱮᱠᱟᱭ ᱫᱟᱜ ᱮᱫᱟ ᱢᱮᱱᱛᱮ᱾ ᱚᱠᱟ ᱞᱮᱠᱟᱭ ᱫᱟᱜ ᱞᱚᱦᱚᱫ ᱪᱟᱵᱟᱣ ᱠᱟᱫᱟ ᱨᱳᱰ ᱠᱚ ᱧᱮᱞ ᱯᱮ, ᱛᱤᱱᱟᱹᱜ ᱨᱟᱸᱜᱟᱣ ᱫᱟᱜ ᱠᱟᱫᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱤᱛᱚᱝ ᱦᱚᱸ ᱫᱟᱜ ᱛᱮᱜᱮ ᱢᱮᱱᱟᱭᱟ, ᱫᱟᱜ ᱵᱟᱭ ᱛᱷᱤᱨ ᱮᱫᱟ᱾ ᱵᱟᱡᱟᱨ ᱠᱷᱚᱡ ᱦᱚᱲ ᱠᱚ ᱨᱩᱣᱟᱹᱲᱚᱜ ᱠᱟᱱᱟ ᱵᱷᱤᱲ ᱵᱷᱤᱲ᱾ ᱟᱨ ᱱᱚᱜᱼᱚᱭ ᱥᱮᱧ ᱫᱟᱫᱟᱭ ᱪᱟᱞᱟᱜ ᱠᱟᱱᱟ᱾ ᱟᱨ ᱱᱚᱜᱼᱚᱭ ᱞᱤᱧ ᱢᱮᱸᱰᱷᱟᱣ ᱠᱟᱱᱟ᱾ ᱛᱚ ᱟᱨ ᱧᱮᱞ ᱫᱟᱯᱮ ᱱᱤᱛᱚᱝ ᱟᱵᱟᱨ ᱨᱩᱢ ᱛᱤᱧ ᱪᱟᱞᱟᱜ ᱠᱟᱱᱟ᱾ ᱟᱫᱚ ᱴᱷᱤᱠ ᱜᱮᱭᱟ ᱛᱚᱵᱮ, ᱵᱷᱤᱰᱤᱭᱳ ᱢᱟ ᱱᱚᱝᱠᱟ ᱵᱚᱱ ᱧᱮᱞ ᱵᱟᱲᱟ ᱠᱮᱫ᱾ ᱵᱟᱡᱟᱨ ᱨᱮᱱᱟᱜ ᱦᱚᱸ ᱫᱟᱜ ᱠᱮᱫᱟᱭ ᱟᱹᱰᱤ ᱡᱳᱨ, ᱟᱨ ᱱᱚᱣᱟ ᱵᱟᱡᱟᱨ ᱨᱮ ᱥᱮᱨᱚᱠᱚᱢ ᱠᱷᱟᱥ ᱡᱤᱱᱤᱥ ᱫᱚ ᱪᱮᱫ ᱦᱚᱸ ᱵᱟᱹᱱᱩᱜᱼᱟ ᱢᱮᱱᱛᱮ, ᱥᱮ ᱵᱟᱡᱟᱨ ᱦᱚᱸ ᱥᱮᱨᱚᱠᱚᱢ ᱫᱚ ᱵᱟᱝ ᱞᱟᱜᱟᱜ ᱠᱟᱱᱟ᱾ ᱤᱧ ᱫᱚᱧ ᱢᱮᱱᱮᱫ ᱛᱟᱦᱮᱱᱟ ᱟᱹᱰᱤ ᱞᱟᱹᱴᱩ ᱵᱟᱡᱟᱨ ᱠᱟᱱᱟ, ᱢᱟᱨᱠᱮᱴ, ᱠᱤᱱᱛᱩ ᱢᱟᱨᱠᱮᱴ ᱦᱚᱸ ᱵᱟᱹᱱᱩᱜᱼᱟ, ᱪᱮᱫ ᱦᱚᱸ ᱵᱟᱝ ᱠᱟᱱᱟ᱾ ᱥᱟᱵ ᱠᱟᱜ ᱢᱮ ᱮᱢᱱᱤ ᱫᱚᱠᱟᱱ ᱠᱟᱱ ᱜᱮᱭᱟ᱾ ᱟᱨ ᱪᱮᱫ? ᱦᱮᱸ, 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 ᱦᱮᱸ᱾ ᱴᱷᱤᱠ ᱜᱮᱭᱟ ᱛᱚᱵᱮ, ᱢᱟ ᱮᱱᱠᱷᱟᱱ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱥᱟᱱᱟᱢ ᱠᱚ ᱡᱚᱦᱟᱨ᱾